ᱡᱚᱦᱟᱨ ᱥᱟᱱᱟᱢ ᱠᱚᱜᱮ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ᱾ ᱥᱟᱶᱨᱮ ᱢᱤᱱᱟᱹᱧ ᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱨᱟᱡᱽᱵᱷᱚᱵᱚᱱᱟᱜ ᱦᱚᱦᱚᱛᱮ ᱟᱹᱫᱤᱵᱟᱹᱥᱤ ᱦᱚᱲ ᱠᱚ ᱥᱮᱴᱮᱨ ᱞᱮᱱᱟ ᱨᱟᱡᱽᱵᱷᱚᱵᱚᱱ ᱨᱮ, ᱢᱮᱱᱫᱚ ᱫᱮᱣᱪᱟ ᱯᱟᱪᱟᱢᱤ ᱨᱮᱭᱟᱜ ᱜᱟᱞᱢᱟᱨᱟᱣ ᱞᱟᱹᱜᱤᱫ ᱛᱮ᱾ ᱠᱤᱪᱷᱩ ᱫᱤᱱ ᱢᱟᱲᱟᱝ ᱨᱮ ᱠᱚᱭᱞᱟ ᱠᱷᱚᱱᱤ ᱯᱨᱚᱠᱚᱞᱯᱚ ᱵᱟᱵᱚᱫ ᱛᱮ ᱟᱛᱳ ᱨᱮᱱ ᱦᱚᱲ ᱠᱚ ᱵᱤᱨᱩᱫᱷ ᱞᱮᱫᱟ ᱟᱨ ᱚᱱᱟᱛᱮ ᱛᱟᱲᱟᱢ ᱛᱮ ᱩᱱᱠᱩ ᱟᱛᱳ ᱨᱮᱱ ᱦᱚᱲ ᱠᱚ ᱨᱟᱡᱽᱡᱚᱯᱟᱞ ᱴᱷᱮᱱ ᱠᱚ ᱪᱟᱞᱟᱣ ᱞᱮᱱ ᱛᱟᱦᱮᱸᱫ ᱟᱨ ᱚᱱᱟ ᱨᱮᱭᱟᱜ ᱜᱟᱞᱢᱟᱨᱟᱣ ᱞᱟᱹᱜᱤᱫ ᱜᱮ ᱦᱚᱲ ᱠᱚ ᱦᱚᱦᱚ ᱟᱠᱟᱫ ᱠᱚ ᱛᱟᱦᱮᱸᱫ ᱟᱨ ᱚᱱᱟ ᱜᱟᱞᱢᱟᱨᱟᱣ ᱨᱮ ᱥᱮᱴᱮᱨ ᱠᱚ ᱛᱟᱦᱮᱸ ᱠᱟᱱᱟ ᱟᱹᱫᱤᱵᱟᱹᱥᱤ ᱚᱫᱷᱤᱠᱟᱨ ᱢᱚᱦᱟᱥᱚᱵᱷᱟ ᱨᱮᱱ ᱟᱹᱜᱩᱣᱟᱹᱱ ᱠᱚ᱾ ᱳᱭᱮᱥᱴ ᱵᱮᱝᱜᱚᱞ ᱨᱮᱭᱟᱜ ᱵᱤᱨᱵᱷᱩᱢ ᱨᱮ ᱡᱟᱦᱟᱸ ᱫᱮᱣᱪᱟ ᱯᱟᱪᱟᱢᱤ ᱢᱮᱱᱟᱜ ᱟᱠᱟᱫᱟ, ᱚᱱᱟ ᱴᱷᱟᱶ ᱨᱮᱫᱚ ᱟᱹᱰᱤ ᱟᱭᱢᱟ ᱫᱤᱱ ᱠᱷᱚᱱ ᱞᱟᱹᱲᱦᱟᱹᱭ ᱠᱷᱟᱹᱯᱟᱹᱨᱤ ᱪᱟᱞᱟᱜ ᱠᱟᱱᱟ, ᱡᱟᱦᱟᱸ ᱫᱚ ᱵᱟᱲᱟᱭᱚᱜ ᱠᱟᱱᱟ ᱥᱚᱨᱠᱟᱨ ᱯᱟᱦᱴᱟ ᱨᱮᱱ ᱦᱚᱲ ᱚᱱᱟ ᱴᱷᱟᱶ ᱨᱮ ᱠᱳᱢᱯᱟᱱᱤ ᱛᱮᱭᱟᱨ ᱞᱟᱹᱜᱤᱫ ᱛᱮ ᱟᱹᱰᱤ ᱠᱚ ᱪᱷᱩᱴᱟᱹᱣ ᱟᱠᱟᱱᱟ᱾ ᱢᱮᱱᱠᱷᱟᱱ ᱤᱱᱟᱹ ᱟᱰᱮ ᱴᱚᱞᱟ ᱨᱮᱱ ᱡᱟᱦᱟᱸ ᱥᱟᱱᱛᱟᱲ ᱦᱚᱲ ᱥᱮ ᱮᱴᱟᱜ ᱜᱟᱛᱟᱠ ᱨᱮᱱ ᱦᱚᱲ ᱠᱚ ᱢᱮᱱᱟᱜ ᱟᱠᱟᱫ ᱠᱚᱣᱟ, ᱩᱱᱠᱩᱣᱟᱜ ᱠᱟᱛᱷᱟ ᱨᱮ ᱵᱟᱰᱟᱭᱚᱜ ᱠᱟᱱᱟ ᱚᱱᱟ ᱴᱷᱟᱶ ᱨᱮ ᱩᱱᱠᱩ ᱠᱳᱢᱯᱟᱱᱤ ᱵᱟᱝ ᱠᱚ ᱦᱩᱭ ᱦᱚᱪᱚᱣᱟᱜᱼᱟ᱾ ᱥᱚᱨᱠᱟᱨ ᱫᱚ ᱚᱱᱟ ᱴᱷᱟᱶ ᱨᱮ ᱠᱚᱭᱞᱟ ᱠᱷᱟᱫᱟᱱᱮ ᱛᱮᱭᱟᱨᱟ᱾ ᱠᱚᱭᱞᱟ ᱠᱷᱟᱫᱟᱱ ᱛᱮᱭᱟᱨ ᱠᱟᱛᱮᱫ ᱤᱱᱟᱹ ᱟᱰᱮ ᱴᱚᱞᱟ ᱨᱮᱱ ᱡᱟᱦᱟᱸ ᱛᱤᱱᱟᱹᱜ ᱦᱚᱲ ᱠᱚ ᱢᱮᱱᱟᱜ ᱟᱠᱟᱫ ᱠᱚ, ᱡᱟᱦᱟᱸᱭ ᱠᱚ ᱚᱞ ᱯᱟᱲᱦᱟᱣ ᱛᱮᱠᱚ ᱞᱟᱦᱟᱣ ᱟᱠᱟᱱ, ᱡᱟᱦᱟᱸᱭ ᱠᱚᱣᱟᱜ ᱡᱟᱜᱟ ᱡᱩᱢᱤ ᱚᱱᱟ ᱴᱷᱟᱶ ᱨᱮ ᱯᱟᱲᱟᱣ ᱠᱟᱱ, ᱩᱱᱠᱩ ᱫᱚ ᱵᱟᱝᱢᱟ ᱪᱟᱹᱠᱨᱤ ᱮᱢᱟ ᱠᱚᱣᱟ᱾ ᱢᱮᱱᱠᱷᱟᱱ ᱡᱟᱦᱟᱸᱭ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱚᱣᱟ, ᱡᱟᱦᱟᱸᱭ ᱮᱴᱟᱜ ᱜᱟᱛᱟᱠ ᱨᱮᱱ ᱦᱚᱸ ᱦᱚᱲ ᱠᱚ ᱢᱮᱱᱟᱜ ᱟᱠᱟᱫ ᱠᱚᱣᱟ, ᱩᱱᱠᱩᱣᱟᱜ ᱠᱟᱛᱷᱟ ᱦᱩᱭᱩᱜ ᱠᱟᱱᱟ ᱚᱱᱟ ᱴᱷᱟᱶ ᱨᱮ ᱩᱱᱠᱩ ᱠᱚᱭᱞᱟ ᱠᱷᱟᱫᱟᱱ ᱵᱟᱝ ᱠᱚ ᱛᱮᱭᱟᱨ ᱦᱚᱪᱚᱣᱟᱜᱼᱟ, ᱪᱮᱫᱟᱜ ᱥᱮ ᱟᱠᱚᱣᱟᱜ ᱡᱩᱢᱤ ᱫᱚ ᱡᱩᱜᱽ ᱡᱩᱜᱽ ᱞᱟᱹᱜᱤᱫ ᱛᱮ ᱪᱟᱵᱟ ᱩᱛᱟᱹᱨᱚᱜ ᱛᱟᱠᱚᱣᱟ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱚᱱᱟ ᱴᱷᱟᱶ ᱨᱮᱫᱚ ᱩᱱᱠᱩ ᱟᱹᱰᱤ ᱟᱭᱢᱟ ᱫᱤᱱ ᱠᱷᱚᱱ, ᱢᱮᱱᱮᱫ ᱟᱹᱰᱤ ᱥᱮᱫᱟᱭ ᱠᱷᱚᱱ ᱢᱮᱱᱟᱜ ᱟᱠᱟᱫ ᱠᱚᱣᱟ, ᱡᱟᱦᱟᱸ ᱵᱤᱫᱟᱹᱞ ᱠᱷᱚᱱ ᱩᱱᱠᱩ ᱨᱮᱱ ᱦᱟᱲᱟᱢᱵᱟ ᱛᱟᱠᱚ, ᱜᱚᱲᱚᱢᱵᱟ ᱛᱟᱠᱚ ᱠᱚ ᱛᱟᱦᱮᱸ ᱠᱟᱱ, ᱩᱱ ᱚᱠᱛᱚ ᱠᱷᱚᱱ ᱜᱮ ᱚᱱᱟ ᱠᱚ ᱡᱟᱭᱜᱟ ᱨᱮᱠᱚ ᱪᱟᱥ ᱟᱹᱜᱩᱭᱮᱫ ᱠᱟᱱᱟ᱾ ᱟᱨ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱡᱟᱦᱟᱸ ᱛᱤᱱᱟᱹᱜ ᱥᱟᱱᱛᱟᱲ ᱟᱛᱳ ᱚᱱᱟ ᱴᱚᱴᱷᱟ ᱨᱮ ᱢᱮᱱᱟᱜ ᱟᱠᱟᱫᱟ, ᱥᱟᱱᱟᱢ ᱦᱚᱲᱟᱜ ᱜᱮ ᱢᱟᱹᱡᱷᱤ ᱛᱷᱟᱱ, ᱡᱟᱦᱮᱨ ᱛᱷᱟᱱ ᱠᱚ ᱢᱮᱱᱟᱜ ᱟᱠᱟᱫᱟ, ᱥᱮ ᱚᱱᱟ ᱠᱚ ᱴᱷᱟᱶ ᱨᱮ ᱡᱟᱦᱟᱸᱭ ᱟᱹᱜᱤᱞ ᱦᱟᱯᱲᱟᱢ ᱠᱚᱠᱚ ᱛᱟᱦᱮᱸ ᱠᱟᱱ, ᱜᱚᱲᱚᱢᱵᱟ ᱦᱟᱲᱟᱢᱵᱟ ᱛᱟᱠᱚ ᱠᱚ ᱛᱟᱦᱮᱸ ᱠᱟᱱ, ᱡᱟᱦᱟᱸᱭ ᱠᱚ ᱵᱟᱹᱲᱤᱡ ᱵᱟᱲᱟ ᱟᱠᱟᱱ, ᱩᱱᱠᱩ ᱫᱚ ᱚᱱᱟ ᱠᱚ ᱴᱷᱟᱶ ᱨᱮᱜᱮ ᱠᱚ ᱛᱚᱯᱟ ᱵᱟᱲᱟ ᱟᱠᱟᱫ ᱠᱚᱣᱟ᱾ ᱚᱱᱟ ᱠᱷᱟᱹᱛᱤᱨ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚᱫᱚ ᱚᱱᱟ ᱴᱷᱟᱶ ᱟᱲᱟᱜ ᱵᱟᱝ ᱠᱚ ᱢᱮᱱᱮᱫ ᱠᱟᱱᱟ᱾ ᱚᱱᱟᱛᱮ ᱠᱤᱪᱷᱩ ᱫᱤᱱ ᱢᱟᱲᱟᱝ ᱨᱮ ᱛᱟᱲᱟᱢ ᱛᱮ ᱨᱟᱡᱽᱡᱚᱯᱟᱞ ᱴᱷᱮᱱ ᱠᱚ ᱥᱮᱴᱮᱨ ᱞᱮᱱᱟ ᱫᱮᱣᱪᱟ ᱯᱟᱪᱟᱢᱤ ᱨᱮᱱ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ᱾ ᱚᱸᱰᱮ ᱟᱭᱢᱟ ᱫᱟᱹᱵᱤ ᱞᱮ ᱫᱚᱦᱚ ᱠᱮᱫᱟ, ᱜᱨᱟᱢ ᱥᱚᱵᱷᱟ ᱡᱮᱢᱚᱱ ᱥᱤᱠᱨᱤᱛᱤ ᱞᱮ ᱧᱟᱢ, ᱟᱨ ᱫᱮᱣᱪᱟ ᱯᱟᱪᱟᱢᱤ ᱮᱞᱟᱠᱟ ᱨᱮᱱ ᱩᱪᱪᱷᱮᱫ ᱡᱮᱢᱚᱱ ᱵᱟᱝ ᱦᱩᱭᱩᱜ, ᱟᱞᱮ ᱵᱤᱨ ᱵᱩᱨᱩ, ᱫᱟᱨᱮ ᱱᱟᱹᱲᱤ, ᱡᱟᱦᱮᱨ ᱛᱷᱟᱱ, ᱢᱟᱹᱡᱷᱤ ᱛᱷᱟᱱ, ᱜᱚᱡ ᱛᱚᱯᱟ, ᱵᱩᱠᱟᱹ ᱛᱚᱯᱟ ᱢᱮᱱᱟᱜ ᱛᱟᱞᱮᱭᱟ, ᱜᱟᱰᱟ ᱱᱟᱹᱞᱤ ᱢᱮᱱᱟᱜ ᱛᱟᱞᱮᱭᱟ, ᱱᱚᱣᱟ ᱟᱞᱮ ᱵᱟᱞᱮ ᱟᱲᱟᱜᱟ᱾ ᱱᱚᱣᱟ ᱞᱟᱹᱜᱤᱫ ᱛᱮ ᱞᱮ ᱪᱟᱞᱟᱣ ᱞᱮᱱᱟ᱾ ᱛᱚ 15 ᱫᱤᱱ, 1 ᱢᱟᱥ ᱟᱞᱮ ᱰᱮᱴ ᱮ ᱮᱢᱟᱜ ᱞᱮ ᱛᱟᱦᱮᱸᱫ, ᱟᱵᱟᱨ ᱨᱟᱡᱽᱵᱷᱚᱵᱚᱱ ᱥᱮᱞᱮᱫ ᱯᱮ ᱧᱟᱯᱟᱢ ᱫᱟᱲᱮᱭᱟᱜᱼᱟ᱾ ᱛᱚ ᱱᱳᱴᱤᱥ ᱤᱧ ᱮᱢᱟ ᱯᱮᱭᱟ᱾ ᱛᱚ ᱱᱳᱴᱤᱥ ᱮ ᱮᱢᱟᱜ ᱞᱮᱭᱟ, ᱟᱞᱮ ᱚᱱᱟ ᱛᱮᱞᱮ ᱪᱟᱞᱟᱣ ᱞᱮᱱᱟ 22 ᱡᱩᱱ ᱵᱨᱤᱦᱚᱥᱯᱚᱛᱤᱵᱟᱨ ᱦᱤᱞᱳᱜ᱾ ᱛᱚ ᱱᱚᱣᱟ ᱜᱮ ᱥᱢᱟᱨᱚᱠ ᱞᱤᱯᱤ ᱞᱮ ᱮᱢ ᱦᱚᱴᱚ ᱠᱟᱫᱟ, ᱢᱮᱢᱳᱨᱮᱱᱰᱟᱢ ᱞᱮ ᱮᱢ ᱠᱮᱫᱟ ᱡᱮ ᱫᱮᱣᱪᱟ ᱯᱟᱪᱟᱢᱤ ᱠᱚᱭᱞᱟ ᱠᱷᱚᱱᱤ ᱵᱟᱹᱛᱤᱞ ᱞᱮ, ᱡᱮᱢᱚᱱᱮ ᱵᱟᱹᱛᱤᱞ, ᱟᱨ ᱱᱚᱰᱮ ᱡᱮ ᱜᱨᱟᱢ ᱯᱚᱧᱪᱟᱭᱮᱛ ᱤᱞᱮᱠᱥᱚᱱ ᱦᱩᱭᱩᱜ ᱠᱟᱱᱟ, ᱛᱚ ᱚᱱᱟ ᱞᱟᱹᱜᱤᱫ ᱜᱮ ᱟᱞᱮ ᱵᱤᱥᱣᱟᱥ ᱵᱟᱹᱱᱩᱜᱼᱟ ᱡᱮ ᱠᱳᱱᱳ ᱯᱟᱨᱴᱤ ᱱᱚᱰᱮ ᱠᱚᱭᱞᱟ ᱵᱚᱱᱫᱚ ᱞᱟᱹᱜᱤᱫ ᱵᱟᱝ ᱟᱱᱫᱳᱞᱚᱱ ᱵᱟᱠᱚ ᱯᱷᱮᱰ ᱞᱮᱱᱟ᱾ ᱚᱱᱟ ᱞᱟᱹᱜᱤᱫ ᱛᱮ ᱟᱞᱮ ᱟᱹᱫᱤᱵᱟᱹᱥᱤ ᱚᱫᱷᱤᱠᱟᱨ ᱢᱟᱦᱟᱥᱚᱵᱷᱟ ᱯᱚᱠᱠᱷᱚ ᱠᱷᱚᱱ ᱟᱞᱮ ᱯᱨᱟᱨᱛᱷᱤ ᱞᱮ ᱛᱤᱸᱜᱩ ᱠᱮᱫ ᱠᱚᱣᱟ᱾ ᱛᱚ ᱱᱚᱣᱟ ᱞᱟᱹᱜᱤᱫ ᱛᱮ ᱚᱯᱷᱤᱥ ᱞᱮ ᱵᱮᱱᱟᱣ ᱞᱮᱫᱟ ᱢᱚᱦᱚᱢᱢᱚᱫᱽ ᱵᱟᱡᱟᱨ ᱛᱷᱟᱱᱟ ᱯᱟᱥᱮ ᱨᱮ᱾ ᱚᱸᱰᱮ ᱞᱮ ᱜᱟᱞᱢᱟᱨᱟᱣ ᱠᱮᱫᱟ ᱡᱮ ᱟᱞᱮ ᱱᱚᱰᱮ ᱚᱯᱷᱤᱥ ᱞᱮ ᱵᱮᱱᱟᱣᱟ᱾ ᱚᱸᱰᱮ ᱚᱲᱟᱜ ᱢᱟᱹᱞᱤᱠ ᱯᱩᱨᱟᱹ ᱥᱟᱥᱚᱠ ᱫᱚᱞ ᱚᱸᱰᱮ ᱠᱚ ᱵᱟᱫᱷᱟ ᱠᱮᱫᱮᱭᱟ᱾ ᱛᱟᱨᱯᱚᱨᱮ ᱰᱷᱮᱧᱪᱟ ᱛᱮ ᱚᱸᱰᱮ ᱚᱯᱷᱤᱥ ᱵᱷᱟᱲᱟ ᱞᱮ ᱠᱚᱨᱟᱣ ᱠᱮᱫᱟ, ᱚᱸᱰᱮ ᱦᱚᱸᱠᱚ ᱵᱟᱫᱷᱟ ᱠᱮᱫᱟ᱾ ᱱᱚᱣᱟ ᱞᱟᱹᱜᱤᱫ ᱟᱞᱮ ᱪᱟᱞᱟᱣ ᱨᱮᱱᱟᱜ ᱫᱚᱨᱠᱟᱨ ᱫᱚ ᱱᱚᱣᱟ ᱜᱮ ᱡᱮ ᱟᱞᱮ ᱚᱯᱷᱤᱥ ᱵᱟᱝ ᱠᱚ ᱠᱚᱨᱟᱣ ᱦᱚᱪᱚ ᱞᱮ ᱠᱟᱱᱟ ᱥᱟᱥᱚᱠ ᱫᱚᱞ, ᱚᱱᱟ ᱞᱟᱹᱜᱤᱫ ᱟᱞᱮ ᱥᱮᱯᱴᱤ, ᱟᱞᱮ ᱨᱚᱠᱠᱷᱟ ᱧᱟᱢ ᱞᱟᱹᱜᱤᱫ ᱛᱚ ᱥᱟᱥᱚᱠ ᱫᱚᱞ ᱯᱩᱨᱟᱹ ᱪᱚᱠᱨᱟᱱᱛᱤ ᱠᱚ ᱪᱟᱞᱟᱣ ᱮᱫᱟ, ᱟᱞᱮ ᱪᱮᱛᱟᱱ ᱨᱮ ᱚᱛᱛᱟᱪᱟᱨ ᱠᱚ ᱪᱟᱞᱟᱣ ᱮᱫᱟ, ᱵᱤᱵᱷᱤᱱᱱᱚ ᱯᱨᱚᱠᱟᱨ ᱠᱚ ᱠᱚᱨᱟᱣ ᱮᱫᱟ, ᱛᱚ ᱦᱩᱢᱠᱤ ᱫᱷᱩᱢᱠᱤ ᱠᱚ ᱮᱢ ᱮᱫᱟ᱾ ᱛᱚ ᱱᱚᱣᱟ ᱞᱟᱹᱜᱤᱫ ᱛᱮ ᱨᱟᱡᱽᱯᱟᱞ ᱴᱷᱮᱱ ᱞᱮ ᱪᱟᱞᱟᱣ ᱮᱱᱟ᱾ ᱨᱟᱡᱽᱯᱟᱞ ᱫᱚ ᱥᱮᱞᱮᱫ ᱫᱚ ᱵᱟᱝ ᱦᱩᱭ ᱞᱮᱱᱟ ᱥᱢᱟᱨᱚᱠ ᱞᱤᱯᱤ ᱡᱚᱢᱟ ᱫᱚ᱾ ᱛᱚ ᱥᱯᱮᱥᱟᱞ ᱜᱷᱳᱥ ᱥᱮᱞᱮᱫ ᱫᱮᱠᱷᱟ ᱦᱩᱭᱱᱟ, ᱡᱚᱛᱚ ᱫᱟᱵᱟ ᱫᱟᱹᱵᱤ ᱦᱟᱛᱟᱣ ᱠᱮᱫᱟᱭ᱾ ᱟᱨ ᱩᱱᱤ ᱢᱮᱱᱫᱟ ᱯᱷᱳᱱ ᱛᱮᱫᱚ ᱡᱳᱜᱟᱡᱳᱜᱽ ᱤᱧ ᱫᱚ ᱵᱟᱝ ᱦᱩᱭ ᱫᱟᱲᱮᱭᱟᱜᱼᱟ, ᱵᱟᱝ ᱟᱸᱡᱚᱢ ᱴᱷᱤᱠᱚᱜ ᱛᱮ, ᱢᱮᱱᱫᱟ ᱮᱢᱮᱞ ᱱᱚᱢᱵᱚᱨ ᱤᱧᱤᱧ ᱮᱢ ᱟᱠᱟᱫ ᱯᱮᱭᱟ, ᱚᱱᱟ ᱮᱢᱮᱞ ᱱᱚᱢᱵᱚᱨ ᱛᱮ ᱤᱧ ᱯᱩᱨᱟᱹ ᱟᱯᱮᱭᱟᱜ ᱜᱚᱲᱚ ᱥᱚᱯᱚᱦᱚᱫ ᱥᱚᱦᱟᱭᱚᱛᱟ ᱥᱟᱱᱟᱢᱤᱧ ᱤᱧ ᱫᱮᱠᱷᱵᱷᱟᱞᱤᱧ ᱧᱮᱞ ᱮᱫᱟ᱾ ᱟᱨ ᱵᱷᱳᱴ ᱯᱚᱨ ᱱᱚᱰᱮ ᱰᱷᱮᱸᱪᱟ ᱯᱟᱪᱟᱢᱤ ᱦᱤᱡᱩᱜᱼᱟᱭ, ᱱᱚᱰᱮᱱᱟᱜ ᱡᱟ ᱛᱤᱱᱟᱹᱜ ᱜᱟᱱ ᱚᱛᱛᱟᱪᱟᱨ ᱪᱟᱞᱟᱜ ᱠᱟᱱᱟ ᱟᱵᱚ ᱦᱚᱲ ᱪᱮᱛᱟᱱ ᱨᱮ, ᱛᱚ ᱚᱸᱰᱮᱱᱟᱜ ᱛᱚᱫᱚᱱᱛᱚᱭ ᱠᱩᱞ ᱠᱚᱣᱟᱭ ᱟᱨ ᱱᱚᱰᱮᱱᱟᱜ ᱡᱚᱛᱚᱣᱟᱜ ᱫᱟᱵᱟ ᱫᱟᱹᱵᱤ ᱠᱚᱭᱞᱟ ᱠᱷᱚᱱᱤ ᱵᱟᱹᱛᱤᱞ ᱨᱮᱭᱟᱜ ᱮ ᱦᱟᱛᱟᱣ ᱠᱮᱫᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱴᱷᱟᱶ ᱨᱮ ᱥᱚᱨᱠᱟᱨ ᱠᱳᱢᱯᱟᱱᱤ ᱵᱮᱨᱮᱫ ᱮ ᱢᱮᱱᱮᱫ ᱠᱟᱱ ᱟᱨ ᱟᱹᱫᱤᱵᱟᱹᱥᱤ ᱜᱟᱛᱟᱠ ᱨᱮᱱ ᱦᱚᱲ ᱮᱢ ᱵᱟᱠᱚ ᱢᱮᱱᱮᱫ ᱠᱟᱱ, ᱚᱱᱟ ᱨᱮᱭᱟᱜ ᱵᱤᱨᱩᱫᱷ ᱞᱟᱹᱜᱤᱫ ᱛᱮ ᱡᱟᱦᱟᱸ ᱨᱟᱡᱽᱡᱚᱯᱟᱞ ᱴᱷᱮᱱ ᱠᱚ ᱥᱮᱴᱮᱨ ᱞᱮᱱ ᱜᱤᱫᱟᱹᱨ ᱯᱤᱫᱟᱹᱨ ᱮᱨᱟ ᱩᱨᱩ ᱱᱤᱭᱟᱹᱛᱮ, ᱚᱱᱟ ᱨᱮᱭᱟᱜ ᱜᱮ ᱜᱟᱞᱢᱟᱨᱟᱣ ᱠᱚ ᱦᱚᱦᱚᱣᱟᱫ ᱠᱚ ᱛᱟᱦᱮᱸᱫ᱾ ᱵᱟᱰᱟᱭᱚᱜ ᱠᱟᱱᱟ, ᱚᱱᱟ ᱜᱟᱞᱢᱟᱨᱟᱣ ᱨᱮᱠᱚ ᱥᱮᱴᱮᱨ ᱞᱮᱱᱟ ᱟᱹᱫᱤᱵᱟᱹᱥᱤ ᱚᱫᱷᱤᱠᱟᱨ ᱢᱚᱦᱟᱥᱚᱵᱷᱟ ᱨᱮᱱ ᱟᱹᱜᱩᱣᱟᱹᱱ ᱠᱚ᱾ ᱩᱱᱠᱩ ᱥᱚᱝᱜᱚᱴᱷᱚᱱ ᱨᱮᱱ ᱟᱹᱜᱩᱣᱟᱹᱱ ᱠᱚᱫᱚ ᱨᱟᱡᱽᱡᱚᱯᱟᱞ ᱨᱮᱱ ᱥᱤᱱᱤᱭᱟᱨ ᱥᱯᱮᱥᱟᱞ ᱥᱮᱠᱨᱮᱴᱟᱨᱤ ᱥᱨᱤ ᱫᱮᱵᱟᱥᱤᱥ ᱜᱷᱳᱥ ᱥᱟᱶ ᱥᱟᱱᱟᱢ ᱞᱮᱠᱟᱱᱟᱜ ᱠᱟᱛᱷᱟ ᱠᱚ ᱜᱟᱞᱢᱟᱨᱟᱣ ᱜᱚᱴᱟ ᱠᱮᱫᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩᱣᱟᱜ ᱫᱚ ᱢᱤᱫᱴᱟᱝ ᱜᱮ ᱫᱟᱹᱵᱤ, ᱱᱤᱛ ᱡᱟᱦᱟᱸ ᱞᱮᱠᱟ ᱚᱛ ᱦᱟᱥᱟ ᱩᱱᱠᱩᱣᱟᱜ ᱪᱟᱥᱵᱟᱥ ᱞᱟᱹᱜᱤᱫ ᱢᱮᱱᱟᱜ ᱟᱠᱟᱫᱟ, ᱚᱱᱟ ᱡᱩᱫᱤ ᱥᱚᱨᱠᱟᱨᱮ ᱦᱟᱛᱟᱣᱟ, ᱛᱟᱦᱞᱮ ᱟᱠᱚᱣᱟᱜ ᱚᱛ ᱦᱟᱥᱟ ᱫᱚ ᱡᱟᱭᱡᱩᱜᱽ ᱞᱟᱹᱜᱤᱫ ᱢᱮᱴᱟᱣ ᱩᱛᱟᱹᱨᱚᱜ ᱠᱟᱱᱟ, ᱢᱮᱱᱮᱫ ᱵᱟᱝ ᱛᱟᱦᱮᱱ ᱠᱟᱱᱟ᱾ ᱚᱱᱟᱛᱮ ᱩᱱᱠᱩ ᱚᱛ ᱦᱟᱥᱟ ᱟᱲᱟᱜ ᱵᱟᱝ ᱠᱚ ᱢᱮᱱᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱚᱞᱪᱤᱠᱤ ᱢᱤᱥᱚᱱ 2025 ᱜᱮᱞᱮ ᱵᱤᱞᱤ ᱦᱚᱪᱚᱭ ᱞᱟᱹᱜᱤᱫ ᱛᱮ ᱮᱥᱮᱠᱟ ᱥᱚᱝᱜᱚᱴᱷᱚᱱ ᱨᱮᱱ ᱟᱹᱜᱩᱣᱟᱹᱱ ᱠᱚ ᱪᱷᱩᱴᱟᱹᱣ ᱟᱠᱟᱱᱟ᱾ ᱵᱟᱰᱟᱭ ᱧᱟᱢ ᱟᱠᱟᱱᱟ ᱡᱮ ᱵᱟᱝᱢᱟ ᱤᱥᱴ ᱥᱤᱝᱵᱷᱩᱢ ᱦᱚᱱᱚᱛ ᱵᱟᱦᱟᱨᱟᱜᱚᱲᱟ ᱵᱞᱚᱠ ᱨᱮᱭᱟᱜ ᱢᱟᱹᱴᱤᱭᱟᱹᱞ ᱟᱛᱩ ᱨᱮ ᱥᱟᱸᱜᱷᱟᱨ ᱠᱟᱹᱢᱤ ᱦᱚᱨᱟ ᱠᱚ ᱠᱚᱨᱟᱣ ᱠᱮᱜᱼᱟ᱾ ᱢᱮᱱᱫᱚ 2025 ᱥᱮᱨᱢᱟ ᱯᱩᱨᱟᱹᱜ ᱛᱮᱜᱮ ᱡᱚᱛᱚ ᱦᱚᱲ, ᱡᱚᱛᱚ ᱟᱛᱩ ᱨᱮᱱ ᱦᱚᱲ ᱜᱮ ᱡᱟᱛᱮ ᱚᱞᱪᱤᱠᱤ ᱠᱚ ᱥᱮᱬᱟ ᱫᱟᱲᱮᱭᱟᱜ ᱢᱟ ᱟᱨ ᱡᱚᱛᱚ ᱥᱚᱨᱠᱟᱨᱤ ᱥᱠᱩᱞ ᱨᱮᱠᱚ ᱪᱟᱹᱞᱩ ᱫᱟᱲᱮᱭᱟᱜ ᱢᱟ, ᱟᱨ ᱱᱚᱣᱟ ᱠᱟᱹᱢᱤ ᱦᱚᱨᱟ ᱨᱮᱜᱮ ᱠᱚ ᱪᱷᱩᱴᱟᱹᱣ ᱟᱠᱟᱱᱟ ᱟᱹᱜᱩᱣᱟᱹᱱ ᱠᱚ᱾ ᱵᱟᱰᱟᱭᱚᱜ ᱠᱟᱱᱟ, ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱟᱹᱰᱤ ᱜᱟᱱ ᱜᱮ ᱥᱟᱱᱛᱟᱲ ᱦᱚᱲ ᱢᱮᱱᱟᱜ ᱟᱠᱟᱫ ᱠᱚᱣᱟ, ᱢᱮᱱᱠᱷᱟᱱ ᱡᱟᱹᱥᱛᱤ ᱠᱟᱭᱛᱮ ᱦᱚᱲ ᱜᱮ ᱨᱮᱸᱜᱮᱡ ᱱᱟᱪᱟᱨ ᱜᱮ ᱢᱮᱱᱟᱜ ᱟᱠᱟᱫ ᱠᱚᱣᱟ᱾ ᱢᱤᱫ ᱵᱟᱨ ᱦᱚᱲ ᱜᱮ ᱪᱟᱹᱠᱨᱤ ᱱᱚᱠᱨᱤ ᱧᱟᱢ ᱠᱟᱛᱮ ᱵᱷᱟᱹᱜᱤ ᱚᱵᱚᱥᱛᱟ ᱦᱩᱭ ᱟᱠᱟᱱ ᱛᱟᱠᱚᱣᱟ ᱟᱨ ᱢᱤᱫ ᱵᱟᱨ ᱜᱷᱟᱨᱚᱸᱡᱽ ᱨᱮᱱ ᱦᱚᱲ ᱜᱮ ᱢᱮᱫ ᱢᱟᱨᱥᱟᱞ ᱠᱟᱱᱟ ᱠᱚ, ᱵᱟᱝᱠᱷᱟᱱ ᱡᱟᱹᱥᱛᱤ ᱠᱟᱭᱛᱮ ᱦᱚᱲ ᱜᱮ ᱚᱞ ᱯᱟᱲᱦᱟᱣ ᱦᱚᱸ ᱦᱩᱱᱟᱹᱝ ᱵᱟᱝ ᱠᱚ ᱵᱟᱲᱟᱭᱟ ᱟᱨ ᱨᱮᱸᱜᱮᱡ ᱦᱚᱸᱠᱚ ᱨᱮᱸᱜᱮᱡ ᱱᱟᱪᱟᱨ ᱜᱮᱭᱟ, ᱡᱟᱦᱟᱸ ᱞᱮᱠᱟᱛᱮ ᱥᱚᱝᱥᱟᱨ ᱜᱷᱟᱨᱚᱸᱡᱽ ᱪᱟᱞᱟᱜ ᱠᱟᱱ ᱛᱟᱠᱚᱣᱟ᱾ ᱢᱮᱱᱠᱷᱟᱱ ᱥᱟᱱᱛᱟᱲ ᱦᱚᱲ ᱡᱩᱢᱤᱫ ᱠᱚ ᱞᱟᱹᱜᱤᱫ, ᱥᱟᱱᱛᱟᱲ ᱦᱚᱲ ᱚᱞ ᱪᱤᱠᱤ ᱛᱮ ᱯᱟᱲᱦᱟᱣ ᱞᱟᱹᱜᱤᱫ ᱟᱛᱳ ᱟᱛᱳ ᱥᱟᱸᱜᱷᱟᱨ ᱠᱟᱹᱢᱤ ᱠᱚ ᱮᱛᱚᱦᱚᱵ ᱟᱠᱟᱫᱟ, ᱡᱟᱦᱟᱸ ᱫᱚ ᱵᱟᱲᱟᱭᱚᱜ ᱠᱟᱱᱟ ᱚᱞ ᱪᱤᱠᱤ ᱢᱤᱥᱚᱱ 2025 ᱜᱮᱞᱮ ᱵᱤᱞᱤ ᱦᱚᱪᱚᱭ ᱞᱟᱹᱜᱤᱫ ᱵᱷᱮᱜᱟᱨ ᱵᱷᱮᱜᱟᱨ ᱟᱛᱳ ᱴᱚᱞᱟ ᱨᱮ ᱦᱚᱲ ᱠᱚ ᱪᱟᱞᱟᱜ ᱠᱟᱱᱟ᱾ ᱵᱷᱮᱜᱟᱨ ᱵᱷᱮᱜᱟᱨ ᱟᱛᱳ ᱴᱚᱞᱟ ᱨᱮᱱ ᱦᱚᱲ ᱠᱚ ᱢᱟᱹᱡᱷᱤ ᱵᱟᱵᱟ ᱠᱚ ᱪᱮᱸᱜᱷᱟᱣᱮᱫ ᱠᱚᱣᱟ᱾ ᱵᱷᱮᱜᱟᱨ ᱵᱷᱮᱜᱟᱨ ᱟᱛᱳ ᱴᱚᱞᱟ ᱨᱮ ᱚᱞ ᱪᱤᱠᱤ ᱚᱞ ᱯᱟᱲᱦᱟᱣ ᱞᱟᱦᱟ ᱤᱫᱤ ᱞᱟᱹᱜᱤᱫ ᱟᱹᱰᱤ ᱟᱭᱢᱟ ᱞᱮᱠᱟᱱ ᱠᱟᱛᱷᱟ ᱠᱚ ᱞᱟᱹᱭ ᱦᱚᱴᱚ ᱠᱟᱜ ᱠᱟᱱᱟ᱾ ᱢᱮᱱᱠᱷᱟᱱ ᱡᱟᱦᱟᱸ ᱥᱚᱝᱜᱚᱴᱷᱚᱱ ᱨᱮᱱ ᱟᱹᱜᱩᱣᱟᱹᱱ ᱠᱚ ᱢᱮᱱᱟᱜ ᱟᱠᱟᱫ ᱠᱚᱣᱟ, ᱩᱱᱠᱩ ᱫᱚ ᱛᱷᱤᱨ ᱵᱟᱹᱱᱩᱜ ᱟᱠᱟᱫ ᱠᱚᱣᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ, ᱡᱟᱦᱟᱸ ᱫᱚ ᱤᱥᱴ ᱥᱤᱝᱵᱷᱩᱢ ᱦᱚᱱᱚᱛ ᱵᱟᱦᱲᱟᱜᱚᱲᱟ ᱵᱞᱚᱠ ᱨᱮᱭᱟᱜ ᱢᱟᱛᱮᱭᱟ ᱥᱟᱱᱛᱟᱲ ᱟᱛᱳ ᱨᱮ ᱚᱞ ᱪᱤᱠᱤ ᱯᱨᱚᱥᱟᱨ ᱯᱟᱥᱱᱟᱣ ᱞᱟᱹᱜᱤᱫ ᱛᱮ ᱥᱟᱱᱛᱟᱲ ᱦᱚᱲ ᱠᱚᱫᱚ ᱚᱞ ᱪᱤᱠᱤ ᱥᱟᱸᱜᱷᱟᱨ ᱠᱟᱹᱢᱤ ᱦᱚᱨᱟ ᱠᱚ ᱮᱛᱚᱦᱚᱵ ᱟᱠᱟᱫᱟ᱾ ᱵᱟᱰᱟᱭᱚᱜ ᱠᱟᱱᱟ, ᱩᱱᱠᱩ ᱫᱚ ᱡᱷᱟᱲᱠᱷᱚᱸᱰ ᱯᱚᱱᱚᱛ ᱨᱮᱭᱟᱜ 247 ᱴᱤ ᱟᱛᱳ ᱠᱚ ᱫᱟᱬᱟᱱᱟ ᱟᱨ ᱡᱷᱚᱛᱚ ᱟᱛᱳ ᱨᱮᱱ ᱢᱟᱹᱡᱷᱤ ᱵᱟᱵᱟ ᱠᱚ, ᱟᱛᱳ ᱨᱮᱱ ᱫᱩᱣᱟᱫᱚᱥ ᱠᱚ, ᱟᱛᱳ ᱨᱮᱱ ᱢᱟᱹᱡᱷᱤ ᱦᱚᱯᱚᱱ ᱠᱚ, ᱟᱛᱳ ᱨᱮᱱ ᱞᱮᱠᱷᱟ ᱡᱚᱠᱷᱟ ᱥᱟᱱᱟᱢ ᱦᱚᱲ ᱩᱱᱠᱩ ᱠᱚ ᱪᱤᱨᱜᱟᱹᱞᱮᱫ ᱠᱚᱣᱟ᱾ ᱚᱞ ᱪᱤᱠᱤ ᱵᱟᱨᱮ ᱛᱮᱠᱚ ᱞᱟᱹᱭ ᱟᱠᱚ ᱠᱟᱱᱟ, ᱦᱟᱯᱮᱱ ᱫᱤᱱ ᱨᱮ ᱡᱟᱛᱮ ᱡᱷᱟᱲᱠᱷᱚᱸᱰ ᱯᱚᱱᱚᱛ ᱨᱮᱭᱟᱜ ᱡᱷᱚᱛᱚ ᱦᱚᱱᱚᱛ ᱨᱮᱜᱮ ᱚᱞ ᱪᱤᱠᱤ ᱛᱮ ᱚᱞᱚᱜ ᱯᱟᱲᱦᱟᱣ ᱪᱟᱹᱞᱩᱜ ᱢᱟ, ᱚᱞ ᱪᱤᱠᱤ ᱛᱮ ᱥᱠᱩᱞ ᱠᱚᱞᱮᱡᱽ ᱠᱚ ᱡᱷᱤᱡ ᱢᱟ, ᱥᱟᱱᱟᱢ ᱠᱟᱛᱷᱟ ᱞᱟᱹᱭ ᱵᱩᱡᱷᱟᱹᱣ ᱠᱟᱛᱮ ᱜᱮ ᱟᱛᱳ ᱟᱛᱳ ᱩᱱᱠᱩ ᱫᱚᱠᱚ ᱫᱟᱬᱟᱱ ᱠᱟᱱᱟ᱾ ᱟᱵᱚᱣᱟᱜ ᱱᱚᱣᱟ ᱫᱤᱥᱚᱢ ᱨᱮ ᱡᱟᱦᱟᱸ ᱚᱞ ᱪᱤᱠᱤ ᱨᱮᱱᱟᱜ ᱮᱯᱮᱨᱦᱮᱸᱰᱮᱡ ᱨᱟᱠᱟᱵ ᱟᱠᱟᱱᱟ, ᱚᱱᱮ ᱚᱱᱟ ᱤᱫᱤ ᱠᱟᱛᱮᱫ ᱜᱮ ᱦᱟᱸᱜ ᱟᱞᱮ ᱦᱚᱸᱞᱮ ᱟᱹᱛᱩ ᱟᱹᱛᱩ ᱥᱟᱸᱜᱷᱟᱨ ᱞᱮ ᱦᱮᱡ ᱟᱠᱟᱱᱟ᱾ ᱱᱚᱣᱟ ᱮᱯᱮᱨᱦᱮᱸᱰᱮᱡ ᱫᱚ ᱱᱚᱝᱠᱟ ᱨᱟᱠᱟᱵ ᱟᱠᱟᱱᱟ, ᱢᱟᱲᱟᱝ ᱡᱟᱦᱟᱸ ᱨᱚᱜᱷᱩᱵᱚᱨ ᱫᱟᱥ ᱥᱚᱨᱠᱟᱨᱮ ᱛᱟᱦᱮᱸ ᱠᱟᱱᱟ, ᱩᱱ ᱥᱚᱢᱚᱭ ᱠᱷᱚᱱ ᱜᱮ ᱱᱚᱣᱟ ᱫᱚ ᱟᱵᱚᱣᱟᱜ ᱫᱚ ᱞᱟᱹᱜᱩ ᱜᱮ ᱛᱟᱦᱮᱸ ᱠᱟᱱᱟ᱾ ᱤᱱᱟᱹ ᱯᱚᱨᱮ ᱚᱱᱟ ᱞᱟᱹᱜᱩ ᱡᱟᱦᱟᱸ ᱚᱞ ᱪᱤᱠᱤ ᱛᱮ ᱪᱷᱟᱹᱯᱟᱹᱭ ᱛᱟᱦᱮᱸ ᱠᱟᱱᱟ, ᱤᱱᱟᱹ ᱯᱚᱨᱮ ᱱᱤᱛᱚᱜ ᱡᱟᱦᱟᱸ ᱱᱩᱭ ᱥᱚᱨᱠᱟᱨ ᱢᱮᱱᱟᱭᱟ, ᱱᱚᱣᱟ ᱵᱤᱫᱟᱹᱞ ᱨᱮ ᱱᱚᱣᱟ ᱚᱞ ᱪᱤᱠᱤ ᱛᱮ ᱪᱷᱟᱹᱯᱟᱹᱭ ᱟᱠᱟᱱ ᱡᱟᱦᱟᱸ ᱟᱵᱚᱣᱟᱜ ᱯᱚᱛᱚᱵ ᱠᱚ, ᱱᱚᱣᱟ ᱪᱷᱟᱹᱯᱟᱹᱭ ᱵᱟᱝ ᱠᱟᱛᱮᱫ ᱚᱞ ᱪᱤᱠᱤ ᱛᱮ ᱫᱮᱵᱽᱱᱟᱜᱽᱨᱤ ᱛᱮ ᱪᱷᱟᱹᱯᱟᱹᱭ ᱨᱮᱱᱟᱜ ᱟᱫᱮᱥ ᱮ ᱮᱢᱟᱫ ᱠᱚ ᱛᱟᱦᱮᱱᱟ᱾ ᱩᱱ ᱥᱚᱢᱚᱭ ᱟᱵᱚᱨᱮᱱ ᱡᱟᱦᱟᱸ ᱢᱟᱪᱮᱫ ᱠᱚᱠᱚ ᱛᱟᱦᱮᱸ ᱠᱟᱱᱟ, 12 ᱡᱚᱱ ᱱᱤᱭᱩᱠᱛᱤ ᱞᱮᱱᱟ ᱠᱚ, ᱩᱱᱠᱩ ᱵᱟᱝᱟ, ᱵᱟᱠᱚ ᱤᱭᱟᱹ ᱞᱮᱜᱼᱟ ᱫᱮᱵᱽᱱᱟᱜᱽᱨᱤ ᱛᱮ᱾ ᱩᱱᱠᱩ ᱠᱚ ᱴᱷᱤᱠᱟᱹ ᱟᱠᱟᱫ ᱛᱟᱦᱮᱱᱟ ᱢᱟᱲᱟᱝ ᱠᱷᱚᱱᱟᱜ ᱱᱚᱣᱟ ᱪᱟᱹᱞᱩ ᱢᱮᱱᱟᱜᱼᱟ᱾ ᱱᱤᱛᱚᱜ ᱡᱩᱫᱤ ᱱᱚᱣᱟ ᱟᱵᱚ ᱠᱚ ᱵᱚᱱᱫᱚᱭ ᱛᱟᱵᱚᱱᱟ ᱚᱞ ᱪᱤᱠᱤ, ᱮᱱᱠᱷᱟᱱ ᱫᱚ ᱫᱮᱵᱽᱱᱟᱜᱽᱨᱤ ᱛᱮᱜᱮ ᱪᱟᱞᱟᱜᱼᱟ᱾ ᱟᱨ ᱫᱮᱵᱽᱱᱟᱜᱽᱨᱤ ᱛᱮ ᱡᱩᱫᱤ ᱪᱟᱞᱟᱜ ᱛᱟᱵᱚᱱᱟ ᱯᱟᱲᱦᱟᱣ, ᱟᱵᱚᱣᱟᱜ ᱚᱞ ᱪᱤᱠᱤ, ᱟᱵᱚᱣᱟᱜ ᱡᱟᱹᱛᱤ ᱥᱟᱶᱛᱟ ᱪᱟᱵᱟ ᱩᱛᱟᱹᱨᱚᱜᱼᱟ᱾ ᱚᱱᱟ ᱤᱫᱤ ᱠᱟᱛᱮᱫ ᱥᱟᱱᱟᱢ ᱥᱚᱝᱜᱚᱴᱷᱚᱱ ᱡᱟᱦᱟᱸ 1 ᱛᱟᱹᱨᱤᱠᱷ ᱜᱷᱟᱴᱥᱤᱞᱟᱹ ᱤᱭᱟᱹᱨᱮ, ᱨᱟᱸᱪᱤ ᱨᱮ 1 ᱛᱟᱹᱨᱤᱠᱷ ᱡᱟᱦᱟᱸ ᱡᱷᱚᱛᱚ ᱥᱚᱝᱜᱚᱴᱷᱚᱱ ᱤᱫᱤ ᱠᱟᱛᱮᱱ ᱢᱤᱫᱴᱟᱝ ᱚᱞᱪᱤᱠᱤ ᱦᱩᱞ ᱵᱟᱭᱥᱤ ᱠᱩᱢᱩᱴ ᱜᱚᱴᱷᱚᱱ ᱟᱠᱟᱱᱟ᱾ ᱟᱨ ᱚᱱᱟ ᱠᱩᱢᱩᱴ ᱤᱫᱤ ᱠᱟᱛᱮᱱ ᱜᱮ ᱯᱨᱚᱛᱮᱠ ᱡᱮᱞᱟ ᱨᱮ, ᱯᱨᱚᱛᱮᱠ ᱯᱨᱚᱠᱷᱚᱸᱰ ᱨᱮ ᱚᱱᱟ ᱠᱩᱢᱩᱴ ᱜᱚᱴᱷᱚᱱᱚᱜ ᱠᱟᱱᱟ᱾ ᱟᱨ ᱱᱚᱣᱟ ᱚᱞᱪᱤᱠᱤ ᱡᱤᱛᱠᱟᱹᱨ ᱦᱚᱪᱚ ᱞᱟᱹᱜᱤᱫ ᱡᱟᱦᱟᱸ 27 ᱛᱟᱹᱨᱤᱠᱷ ᱟᱞᱴᱤᱢᱮᱴᱟᱢ ᱠᱚ ᱮᱢ ᱟᱠᱟᱫᱮᱭᱟ ᱥᱚᱨᱠᱟᱨ, ᱱᱚᱣᱟ 27 ᱛᱟᱹᱨᱤᱠᱷ ᱵᱷᱤᱛᱤᱨ ᱛᱮ ᱡᱩᱫᱤ ᱟᱵᱚ ᱚᱞᱪᱤᱠᱤ ᱯᱟᱴᱷᱚᱱ ᱯᱟᱴᱷᱚᱱ ᱞᱟᱹᱜᱤᱫ ᱥᱮ ᱵᱳᱭ ᱠᱚ ᱪᱷᱟᱯᱟ ᱞᱟᱹᱜᱤᱫ ᱠᱟᱹᱢᱤ ᱦᱚᱨᱟ ᱵᱟᱭ ᱞᱟᱦᱟᱭᱮᱜᱼᱟ, ᱮᱱᱠᱷᱟᱱ 4 ᱛᱟᱹᱨᱤᱠᱷ ᱫᱚ ᱱᱩᱭ ᱚᱞᱪᱤᱠᱤ ᱦᱩᱞ ᱵᱟᱭᱥᱤ ᱯᱩᱨᱟᱹ ᱡᱷᱟᱲᱠᱷᱚᱸᱰ ᱮ ᱵᱚᱱᱫᱟ᱾ ᱟᱨ ᱱᱚᱜᱼᱚ ᱱᱟ ᱡᱷᱟᱲᱠᱷᱚᱸᱰ ᱡᱟᱦᱟᱸ ᱵᱚᱱᱫ ᱞᱟᱹᱜᱤᱫ ᱜᱮ ᱥᱟᱨ ᱥᱟᱹᱜᱩᱱ ᱞᱟᱹᱜᱤᱫ ᱛᱮᱦᱮᱧ ᱟᱞᱮ ᱞᱮ ᱦᱮᱡ ᱟᱠᱟᱱᱟ ᱵᱚᱦᱲᱟᱜᱩᱲᱟᱹ ᱡᱟᱦᱟᱸ ᱠᱩᱢᱩᱴ ᱠᱟᱱᱟᱞᱮ ᱦᱟᱸᱜ ᱚᱞᱪᱤᱠᱤ ᱦᱩᱞ ᱵᱟᱭᱥᱤ ᱤᱫᱤ ᱠᱟᱛᱮᱫ᱾ ᱩᱱᱠᱩ ᱠᱩᱢᱩᱴ ᱜᱮ ᱦᱮᱡ ᱠᱟᱛᱮᱫ ᱱᱚᱣᱟ ᱟᱵᱚᱣᱟᱜ ᱡᱟᱦᱟᱸ ᱛᱤᱱᱟᱹᱜ ᱜᱮ ᱟᱹᱛᱩ ᱢᱮᱱᱟᱜ ᱛᱟᱢᱟ ᱵᱚᱦᱲᱟᱜᱩᱲᱟᱹ ᱯᱨᱚᱠᱷᱚᱸᱰ ᱨᱮᱱᱟᱜ 247 ᱴᱤ ᱟᱹᱛᱩ, ᱟᱹᱛᱩ ᱟᱹᱛᱩ ᱫᱟᱬᱟ ᱠᱟᱛᱮᱫ ᱱᱩᱠᱩ ᱢᱟᱹᱡᱷᱤ ᱵᱟᱵᱟ ᱴᱷᱮᱱ ᱟᱞᱮ ᱞᱮ ᱱᱮᱦᱚᱨᱚᱜ ᱠᱟᱱᱟ ᱡᱮ ᱱᱚᱣᱟ ᱦᱩᱞ ᱵᱟᱭᱥᱤ ᱞᱟᱹᱜᱤᱫ ᱡᱟᱦᱟᱸ 4 ᱛᱟᱹᱨᱤᱠᱷ ᱵᱚᱱᱫᱤ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱮᱴᱟᱜ ᱜᱟᱛᱟᱠ ᱨᱮᱱ ᱡᱟᱦᱟᱸ ᱦᱚᱲ ᱠᱚ ᱢᱮᱱᱟᱜ ᱟᱠᱟᱫ ᱠᱚᱣᱟ, ᱩᱱᱠᱩᱣᱟᱜ ᱫᱚ ᱟᱯᱟᱱ ᱟᱹᱯᱤᱱ ᱨᱚᱲ ᱢᱮᱱᱟᱜ ᱟᱠᱟᱫᱟ, ᱟᱯᱟᱱ ᱟᱹᱯᱤᱱ ᱚᱞ ᱢᱮᱱᱟᱜ ᱛᱟᱠᱚᱣᱟ, ᱟᱯᱟᱱ ᱟᱹᱯᱤᱱ ᱫᱷᱚᱨᱚᱢ ᱢᱮᱱᱟᱜ ᱛᱟᱠᱚᱣᱟ᱾ ᱤᱱᱠᱟ ᱛᱮᱜᱮ ᱩᱱᱠᱩ ᱦᱚᱸ ᱱᱤᱛ ᱦᱟᱹᱵᱤᱡ ᱛᱮ ᱵᱟᱧᱪᱟᱣ ᱢᱮᱱᱟᱜ ᱟᱠᱟᱫ ᱠᱚᱣᱟ᱾ ᱢᱮᱱᱠᱷᱟᱱ ᱥᱟᱱᱛᱟᱲ ᱥᱚᱢᱟᱡᱽ ᱨᱮᱭᱟᱜ ᱡᱟᱦᱟᱸ ᱨᱚᱲ ᱢᱮᱱᱟᱜ ᱟᱠᱟᱫᱟ, ᱚᱞ ᱦᱚᱸ ᱢᱮᱱᱟᱜ ᱟᱠᱟᱫᱟ, ᱫᱷᱚᱨᱚᱢ ᱦᱚᱸ ᱢᱮᱱᱟᱜ ᱟᱠᱟᱫᱟ, ᱢᱮᱱᱠᱷᱟᱱ ᱚᱱᱟ ᱠᱚ ᱱᱤᱛ ᱦᱟᱹᱵᱤᱡ ᱛᱮ ᱵᱟᱝ ᱠᱚ ᱟᱯᱱᱟᱨ ᱠᱟᱜ ᱛᱮ ᱥᱮ ᱡᱷᱟᱲᱠᱷᱚᱸᱰ ᱯᱚᱱᱚᱛ ᱨᱮ ᱚᱞᱪᱤᱠᱤ ᱵᱟᱝ ᱮ ᱟᱸᱜᱚᱪ ᱠᱟᱜ ᱛᱮ ᱥᱚᱨᱠᱟᱨ ᱚᱱᱟ ᱞᱟᱹᱜᱤᱫ ᱞᱮᱛᱟᱲ ᱜᱮ ᱠᱟᱹᱢᱤ ᱦᱚᱨᱟ ᱠᱚ ᱪᱟᱞᱟᱣᱮᱫ ᱠᱟᱱᱟ ᱥᱟᱱᱛᱟᱲ ᱥᱚᱢᱟᱡᱽ ᱨᱮᱱ ᱟᱹᱜᱩᱣᱟᱹᱱ ᱠᱚ᱾ ᱵᱟᱲᱟᱭᱚᱜ ᱠᱟᱱᱟ, ᱟᱥᱮᱠᱟ ᱥᱚᱝᱜᱚᱴᱷᱚᱱ ᱨᱮᱱ ᱟᱹᱜᱩᱣᱟᱹᱱ ᱠᱚᱫᱚ ᱛᱷᱤᱨ ᱵᱟᱹᱱᱩᱜ ᱠᱚᱣᱟ, ᱥᱤᱧ ᱧᱤᱫᱟᱹ ᱠᱟᱹᱢᱤ ᱦᱚᱨᱟ ᱨᱮᱠᱚ ᱪᱷᱩᱴᱟᱹᱣ ᱟᱠᱟᱱᱟ᱾ ᱪᱤᱠᱟᱛᱮ ᱡᱷᱟᱲᱠᱷᱚᱸᱰ ᱯᱚᱱᱚᱛ ᱨᱮᱭᱟᱜ ᱤᱥᱴ ᱥᱤᱝᱵᱷᱩᱢ ᱨᱮ ᱡᱷᱚᱛᱚ ᱟᱛᱳ ᱨᱮ ᱥᱠᱩᱞ ᱠᱚᱞᱮᱡᱽ ᱨᱮ ᱚᱞᱪᱤᱠᱤ ᱠᱚ ᱪᱟᱹᱞᱩ ᱦᱚᱪᱚᱭᱟ, ᱚᱞᱪᱤᱠᱤ ᱛᱮ ᱥᱟᱱᱛᱟᱲ ᱥᱚᱢᱟᱡᱽ ᱨᱮᱱ ᱯᱟᱹᱴᱷᱩᱣᱟᱹ ᱜᱤᱫᱽᱨᱟᱹ ᱠᱚ ᱚᱞ ᱯᱟᱲᱦᱟᱣᱟ, ᱚᱱᱟ ᱠᱩᱨᱩᱢᱩᱴᱩ ᱨᱮᱜᱮ ᱢᱮᱱᱟᱜ ᱟᱠᱟᱫ ᱠᱚᱣᱟ᱾ ᱢᱟᱱᱮ 100 ᱥᱮᱨᱢᱟ ᱦᱩᱭᱩᱜ ᱠᱟᱱᱟ, ᱢᱮᱱᱠᱷᱟᱱ ᱱᱤᱛ ᱫᱷᱟᱹᱵᱤᱡ ᱛᱮ ᱟᱵᱚ ᱥᱚᱝᱵᱤᱫᱷᱟᱱ ᱨᱮ ᱡᱟᱦᱟᱸ 22 ᱰᱤᱥᱮᱢᱵᱚᱨ 2003 ᱨᱮ ᱱᱚᱣᱟ ᱥᱚᱝᱵᱤᱫᱷᱟᱱ ᱨᱮ ᱥᱮᱰᱩᱞᱟᱭᱤᱡᱽ ᱞᱮᱝᱜᱩᱭᱮᱡᱽ ᱦᱩᱭ ᱠᱟᱛᱮ ᱨᱮᱦᱚᱸ, ᱢᱮᱱᱠᱷᱟᱱ ᱱᱤᱛ ᱫᱷᱟᱹᱵᱤᱡ ᱛᱮ ᱟᱵᱚ ᱚᱞᱪᱤᱠᱤ ᱨᱮᱱᱟᱜ ᱦᱚᱠ ᱟᱹᱭᱫᱟᱹᱨ ᱱᱚᱣᱟ ᱡᱷᱟᱲᱠᱷᱚᱸᱰ ᱯᱚᱱᱚᱛ ᱨᱮ ᱵᱟᱵᱚᱱ ᱧᱟᱢ ᱟᱠᱟᱫᱼᱟ᱾ ᱡᱟᱨ ᱡᱚᱱᱱᱮ ᱱᱚᱣᱟ ᱮᱥᱮᱠᱟ ᱠᱚ, ᱢᱟᱹᱡᱷᱤ ᱯᱟᱨᱜᱟᱱᱟ ᱢᱚᱦᱚᱞ ᱠᱚ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱠᱚ ᱢᱮᱥᱟ ᱠᱟᱛᱮ ᱪᱟᱞᱟᱣᱮᱱ 1 ᱛᱟᱹᱨᱤᱠᱷ ᱨᱮ ᱨᱟᱸᱪᱤ ᱨᱮᱱᱟᱜ ᱵᱤᱨ ᱥᱚᱦᱤᱫ ᱵᱩᱫᱷᱩ ᱵᱷᱚᱜᱚᱛ ᱵᱷᱚᱵᱚᱱ ᱨᱮ ᱱᱩᱠᱩ ᱥᱟᱱᱛᱟᱲ ᱠᱚ, ᱡᱟᱦᱮᱨ ᱵᱚᱸᱜᱟ ᱟᱹᱫᱤᱢ ᱠᱚ, ᱚᱞᱪᱤᱠᱤ ᱪᱤᱨᱜᱟᱹᱞ ᱠᱚ ᱞᱟᱹᱜᱤᱫ ᱟᱨ ᱟᱸᱜᱚᱪ ᱦᱚᱪᱚᱭ ᱞᱟᱹᱜᱤᱫ ᱢᱤᱫᱴᱟᱝ ᱚᱞᱪᱤᱠᱤ ᱦᱩᱞ ᱵᱟᱭᱥᱤ ᱠᱚᱢᱤᱴᱤ ᱥᱮ ᱩᱢᱩᱞ ᱵᱚ ᱵᱮᱱᱟᱣ ᱟᱠᱟᱫᱼᱟ᱾ ᱱᱚᱣᱟ ᱩᱢᱩᱞ ᱨᱮ ᱟᱵᱚ ᱚᱞ ᱪᱤᱠᱤ ᱞᱟᱲᱟᱣ ᱨᱮᱱᱟᱜ ᱢᱤᱫᱴᱤᱡ ᱟᱸᱫᱳᱲ ᱵᱚᱱ ᱪᱟᱹᱞᱩ ᱟᱠᱟᱫᱼᱟ᱾ ᱟᱨ ᱚᱱᱟᱛᱮ ᱥᱟᱱᱟᱢ ᱠᱚᱜᱮ ᱞᱮ ᱱᱮᱦᱚᱨ ᱡᱚᱦᱟᱨᱮᱫ ᱯᱮᱭᱟ, 2025 ᱛᱮ ᱟᱵᱚᱱᱟᱜ ᱚᱞ ᱪᱤᱠᱤ ᱜᱮᱞᱮ ᱵᱤᱞᱤ ᱚᱪᱚᱭ ᱞᱟᱹᱜᱤᱫ ᱥᱟᱱᱟᱢ ᱟᱭᱳ ᱵᱟᱵᱟ ᱵᱚᱭᱦᱟ ᱢᱤᱥᱨᱤ ᱠᱚᱞᱮ ᱱᱮᱦᱚᱨᱮᱫ ᱯᱮᱭᱟ᱾ ᱥᱟᱶᱛᱮ ᱟᱵᱚᱱᱟᱜ ᱚᱞ ᱪᱤᱠᱤ ᱨᱮᱱᱟᱜ ᱡᱤᱛᱠᱟᱹᱨ ᱞᱟᱹᱜᱤᱫ ᱟᱵᱚᱱᱟᱜ ᱱᱟᱱᱟ ᱦᱩᱱᱟᱹᱨ ᱠᱟᱨᱡᱚᱠᱨᱚᱢ ᱵᱚᱱ ᱪᱟᱹᱞᱩ ᱟᱠᱟᱫᱼᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱵᱷᱟᱨᱚᱛ ᱫᱤᱥᱚᱢ ᱨᱮᱭᱟᱜ ᱮᱴᱟᱜ ᱮᱴᱟᱜ ᱡᱟᱦᱟᱸ ᱦᱚᱱᱚᱛ ᱯᱚᱱᱚᱛ ᱠᱚ ᱢᱮᱱᱟᱜ ᱟᱠᱟᱫᱟ, ᱡᱟᱹᱥᱛᱤ ᱠᱟᱭᱛᱮ ᱥᱟᱱᱛᱟᱲ ᱦᱚᱲ ᱫᱚ ᱡᱷᱟᱲᱠᱷᱚᱸᱰ ᱯᱚᱱᱚᱛ ᱨᱮᱜᱮ ᱢᱮᱱᱟᱜ ᱟᱠᱟᱫ ᱠᱚᱣᱟ᱾ ᱢᱮᱱᱠᱷᱟᱱ ᱮᱴᱟᱜ ᱯᱚᱱᱚᱛ ᱨᱮ ᱚᱞ ᱪᱤᱠᱤ ᱛᱮ ᱚᱞᱚᱜ ᱯᱟᱲᱦᱟᱣ ᱪᱟᱹᱞᱩ ᱟᱠᱟᱱᱟ, ᱱᱤᱛ ᱦᱟᱹᱵᱤᱡ ᱛᱮ ᱡᱷᱟᱲᱠᱷᱚᱸᱰ ᱯᱚᱱᱚᱛ ᱨᱮᱫᱚ ᱚᱞ ᱪᱤᱠᱤ ᱛᱮ ᱚᱞ ᱯᱟᱲᱦᱟᱣ ᱵᱟᱝ ᱪᱟᱹᱞᱩ ᱟᱠᱟᱱᱟ, ᱥᱮ ᱥᱠᱩᱞ ᱠᱚᱞᱮᱡᱽ ᱠᱚᱨᱮ ᱦᱚᱸ ᱥᱟᱱᱛᱟᱞᱤ ᱢᱤᱰᱤᱭᱟᱢ ᱛᱮ ᱵᱟᱝ ᱠᱚ ᱚᱞ ᱯᱟᱲᱦᱟᱣ ᱠᱟᱱᱟ᱾ ᱚᱱᱟ ᱪᱮᱫ ᱞᱮᱠᱟᱨᱮ ᱡᱷᱟᱲᱠᱷᱚᱸᱰ ᱥᱚᱨᱠᱟᱨ ᱠᱚ ᱟᱸᱜᱚᱪ ᱦᱚᱪᱚᱭᱮᱭᱟ, ᱚᱱᱟ ᱠᱩᱨᱩᱢᱩᱴᱩ ᱨᱮᱜᱮ ᱦᱚᱲ ᱫᱚ ᱢᱮᱱᱟᱜ ᱟᱠᱟᱫ ᱠᱚᱣᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱫᱟᱨᱟᱭ ᱠᱟᱱ 27ᱥᱮ ᱡᱩᱱ ᱢᱩᱫᱽᱨᱮ ᱡᱷᱟᱲᱠᱷᱚᱸᱰ ᱥᱚᱨᱠᱟᱨ ᱡᱩᱫᱤ ᱡᱟᱦᱟᱱ ᱠᱟᱛᱷᱟ ᱵᱟᱝ ᱮ ᱞᱟᱹᱭ ᱯᱷᱩᱴᱮᱞ ᱞᱮᱠᱷᱟᱱ, ᱚᱞ ᱪᱤᱠᱤ ᱛᱮ ᱚᱞ ᱯᱟᱲᱦᱟᱣ ᱦᱩᱭᱩᱜᱼᱟ ᱥᱮ ᱵᱟᱝ ᱡᱷᱟᱲᱠᱷᱚᱸᱰ ᱨᱮ, ᱥᱟᱱᱛᱟᱞᱤ ᱢᱤᱰᱤᱭᱟᱢ ᱪᱟᱹᱞᱩᱜᱼᱟ ᱥᱮ ᱵᱟᱝ ᱡᱷᱟᱲᱠᱷᱚᱸᱰ ᱨᱮ, ᱚᱱᱟ ᱠᱟᱛᱷᱟ ᱵᱟᱝ ᱮ ᱞᱟᱹᱭ ᱯᱷᱩᱴᱮᱞ ᱞᱮᱠᱷᱟᱱ, ᱛᱟᱦᱚᱞᱮ ᱫᱟᱨᱟᱭ ᱠᱟᱱ 4 ᱡᱩᱞᱟᱭ ᱦᱤᱞᱳᱜ ᱜᱚᱴᱟ ᱡᱷᱟᱲᱠᱷᱚᱸᱰ ᱯᱚᱱᱚᱛ ᱠᱚ ᱵᱚᱱᱫ ᱩᱛᱟᱹᱨᱟ, ᱱᱚᱝᱠᱟᱱ ᱠᱟᱛᱷᱟ ᱠᱚ ᱞᱟᱹᱭ ᱟᱠᱟᱫᱟ ᱟᱥᱮᱠᱟ ᱥᱚᱝᱜᱚᱴᱷᱚᱱ ᱨᱮᱱ ᱟᱹᱜᱩᱣᱟᱹᱱ ᱠᱚ᱾ ᱥᱟᱱᱟᱢ ᱡᱟᱭᱜᱟ ᱨᱮ ᱢᱟᱪᱮᱫ ᱠᱚ ᱵᱟᱦᱟᱞᱤᱜ ᱟᱠᱚ᱾ ᱟᱵᱚ ᱡᱩᱫᱤ ᱱᱤᱛᱚᱜ ᱵᱟᱵᱚᱱ ᱥᱮᱬᱟᱭᱟ, ᱟᱵᱚᱨᱮᱱ ᱜᱤᱫᱟᱹᱨ ᱯᱤᱫᱟᱹᱨ ᱡᱩᱫᱤ ᱵᱟᱵᱚᱱ ᱥᱮᱬᱟ ᱦᱚᱪᱚ ᱠᱚᱣᱟ ᱪᱤᱠᱤ, ᱟᱵᱚ ᱡᱩᱫᱤ ᱥᱟᱶᱛᱟ ᱵᱟᱵᱚᱱ ᱥᱩᱥᱟᱹᱨᱟ, ᱛᱟᱦᱚᱞᱮ ᱦᱟᱯᱮᱱ ᱦᱤᱞᱳᱜ ᱟᱵᱚᱱᱟᱜ ᱥᱠᱩᱞ ᱨᱮ ᱚᱞ ᱪᱤᱠᱤ ᱨᱤᱱᱤᱡ ᱢᱟᱥᱴᱟᱨ ᱫᱚ ᱚᱠᱚᱭ ᱠᱟᱱᱟ? ᱚᱢᱩᱠ ᱯᱟᱱᱰᱮ ᱠᱟᱱᱟᱭ, ᱚᱢᱩᱠ ᱫᱩᱵᱮ ᱠᱟᱱᱟᱭ, ᱦᱟᱹᱱᱤ ᱥᱟᱹᱣ ᱠᱟᱱᱟᱭ, ᱯᱟᱲ ᱠᱟᱱᱟᱭ, ᱦᱟᱹᱱᱤ ᱠᱟᱱᱟᱭ, ᱱᱟᱹᱭ ᱠᱟᱱᱟᱭ᱾ ᱚᱞ ᱪᱤᱠᱤ ᱨᱤᱱᱤᱡ ᱢᱟᱥᱴᱟᱨ ᱥᱟᱱᱛᱟᱲ ᱛᱮ ᱨᱟᱲᱟᱝ ᱨᱟᱲᱟᱝ ᱮ ᱨᱚᱲ ᱠᱟᱱᱟ᱾ ᱪᱮᱫᱟᱜ? ᱩᱱᱤ ᱫᱚ ᱞᱟᱥᱮᱨ ᱦᱟᱛᱟᱝ ᱡᱟᱹᱛ ᱠᱟᱱᱟᱭ, ᱩᱱᱤ ᱫᱚ ᱢᱟᱲᱟᱝ ᱨᱮᱜᱮ ᱪᱮᱫ ᱟᱠᱟᱫᱟᱭ᱾ ᱟᱵᱮᱱ ᱤᱭᱩᱴᱤᱭᱩᱵᱽ ᱨᱮᱯᱮ ᱧᱮᱞ ᱟᱠᱟᱫᱟ, ᱡᱟᱦᱟᱸ ᱮᱥᱮᱠᱟ ᱯᱟᱦᱴᱟ ᱠᱷᱚᱱᱟᱜ ᱮᱠᱡᱟᱢ ᱦᱩᱭᱱᱟ, ᱯᱚᱨᱤᱠᱠᱷᱟ ᱦᱩᱭᱱᱟ ᱯᱚᱥᱪᱤᱢ ᱵᱟᱝᱜᱟᱞ ᱨᱮ, ᱚᱸᱰᱮ ᱢᱤᱫᱴᱟᱝ ᱛᱩᱲᱩᱠ ᱠᱩᱲᱤ ᱜᱤᱫᱽᱨᱟᱹ ᱯᱷᱟᱥᱴ ᱰᱤᱵᱤᱡᱚᱱ ᱛᱮ ᱯᱷᱟᱥᱴ ᱠᱞᱟᱥ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱚᱱᱟᱛᱮ ᱥᱚᱝᱜᱚᱴᱷᱚᱱ ᱨᱮᱱ ᱟᱹᱜᱩᱣᱟᱹᱱ ᱠᱚᱫᱚ ᱟᱛᱳ ᱟᱛᱳ ᱠᱚ ᱫᱟᱬᱟᱱ ᱠᱟᱱᱟ, ᱫᱮᱥ ᱫᱤᱥᱚᱢ ᱨᱮᱱ ᱦᱚᱲ ᱠᱚ ᱵᱟᱰᱟᱭ ᱦᱚᱪᱚᱭᱮᱫ ᱠᱚᱣᱟ, ᱟᱛᱳ ᱨᱮᱱ ᱥᱟᱱᱟᱢ ᱦᱚᱲ ᱠᱚ ᱪᱤᱨᱜᱟᱹᱞᱮᱫ ᱠᱚᱣᱟ᱾ ᱟᱛᱳ ᱨᱮᱱ ᱥᱟᱱᱟᱢ ᱦᱚᱲ ᱠᱚ ᱮᱵᱷᱮᱱᱮᱫ ᱠᱚᱣᱟ ᱡᱮ ᱫᱟᱨᱟᱭ ᱠᱟᱱ 27 ᱡᱩᱱ ᱢᱩᱫᱽᱨᱮ ᱡᱷᱟᱲᱠᱷᱚᱸᱰ ᱥᱚᱨᱠᱟᱨ ᱡᱟᱦᱟᱱ ᱠᱟᱛᱷᱟ ᱵᱟᱝ ᱮ ᱞᱟᱹᱭ ᱥᱚᱫᱚᱨ ᱞᱮᱠᱷᱟᱱ, ᱛᱟᱦᱞᱮ 4 ᱡᱩᱞᱟᱭ ᱫᱚ ᱜᱚᱴᱟ ᱡᱷᱟᱲᱠᱷᱚᱸᱰ ᱯᱚᱱᱚᱛ ᱠᱚ ᱵᱚᱱᱫ ᱩᱛᱟᱹᱨᱟ᱾ ᱱᱚᱣᱟ ᱠᱟᱛᱷᱟ ᱜᱮ ᱟᱛᱳ ᱨᱮᱱ ᱢᱟᱹᱡᱷᱤ ᱵᱟᱵᱟ ᱫᱮᱥ ᱫᱤᱥᱚᱢ ᱨᱮᱱ ᱦᱚᱲ ᱠᱚ ᱞᱟᱹᱭ ᱟᱠᱚ ᱠᱟᱱᱟ᱾ ᱚᱱᱟ ᱠᱟᱹᱢᱤ ᱦᱚᱨᱟ ᱨᱮ ᱡᱟᱛᱮ ᱥᱟᱱᱟᱢ ᱦᱚᱲ ᱠᱚ ᱜᱚᱲᱚᱜ ᱢᱟ, ᱚᱠᱚᱭ ᱦᱚᱸ ᱟᱞᱚ ᱠᱚ ᱯᱟᱹᱪᱟᱹᱜ ᱢᱟ, ᱚᱱᱟ ᱠᱷᱟᱹᱛᱤᱨ ᱦᱚᱲ ᱫᱚᱠᱚ ᱪᱤᱨᱜᱟᱹᱞᱮᱫ ᱠᱚᱣᱟ ᱥᱮᱠᱚ ᱞᱟᱹᱭ ᱵᱩᱡᱷᱟᱹᱣ ᱠᱚ ᱠᱟᱱᱟ ᱥᱮᱠᱚ ᱮᱵᱷᱮᱱᱮᱫ ᱠᱚᱣᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱟᱭᱢᱟ ᱫᱤᱱ ᱠᱷᱚᱱ ᱜᱮ ᱟᱹᱫᱤᱵᱟᱹᱥᱤ ᱠᱚ ᱯᱷᱚᱨᱮᱥᱴ ᱮᱨᱤᱭᱟ ᱨᱮ ᱜᱤᱨᱟᱹᱵᱟᱥ ᱠᱟᱛᱮ ᱢᱮᱱᱟᱜ ᱟᱠᱟᱫ ᱠᱚᱣᱟ, ᱢᱮᱱᱠᱷᱟᱱ ᱱᱤᱛ ᱫᱷᱟᱹᱵᱤᱡ ᱯᱟᱴᱴᱟ ᱵᱟᱝ ᱠᱚ ᱧᱟᱢ ᱟᱠᱟᱫᱟ᱾ ᱟᱨ ᱡᱟᱦᱟᱸ ᱠᱷᱟᱹᱛᱤᱨ ᱛᱮ ᱟᱹᱫᱤᱵᱟᱹᱥᱤ ᱠᱚ ᱦᱟᱞᱮ ᱰᱟᱞᱮ ᱨᱮ ᱢᱮᱱᱟᱜ ᱟᱠᱟᱫ ᱠᱚᱣᱟ, ᱢᱮᱱᱫᱚ ᱱᱤᱛ ᱫᱷᱟᱹᱵᱤᱡ ᱛᱮ ᱯᱟᱴᱴᱟ ᱵᱟᱝ ᱠᱚ ᱧᱟᱢ ᱟᱠᱟᱫᱟ᱾ ᱟᱨ ᱚᱱᱟ ᱠᱷᱟᱹᱛᱤᱨ ᱜᱮ ᱟᱹᱫᱤᱵᱟᱹᱥᱤ ᱠᱚᱣᱟᱜ ᱫᱟᱹᱵᱤ ᱵᱤᱴᱤᱟᱨ ᱥᱚᱨᱠᱟᱨ ᱩᱥᱟᱹᱨᱟ ᱥᱟᱹᱦᱤᱡ ᱛᱮ ᱯᱟᱴᱴᱟ ᱮᱢ ᱨᱮᱱᱟᱜ ᱵᱚᱱᱫᱮᱡ ᱮ ᱦᱟᱛᱟᱣ ᱢᱟ ᱢᱮᱱᱛᱮ ᱠᱚ ᱟᱸᱥ ᱟᱠᱟᱱᱟ᱾ ᱮᱱᱟᱱ 10ᱴᱟ ᱥᱚᱢᱚᱭ᱾ ᱟᱨ ᱪᱮᱫ ᱯᱮ ᱞᱟᱹᱜᱤᱫ ᱯᱮ ᱦᱮᱡ ᱠᱟᱱᱟ? ᱦᱮᱸ, ᱦᱟᱥᱟ ᱨᱮᱭᱟᱜ ᱢᱤᱴᱤᱝ ᱢᱮᱱᱟᱜᱼᱟ, ᱦᱟᱥᱟ ᱨᱮᱭᱟᱜ ᱢᱤᱴᱤᱝ ᱛᱟᱦᱮᱸ ᱞᱮᱱᱟ, ᱚᱱᱟ ᱵᱟᱵᱚᱫ ᱛᱮᱜᱮ ᱞᱮ ᱦᱮᱡ ᱞᱮᱱᱟ᱾ ᱦᱟᱥᱟ ᱨᱮᱭᱟᱜ ᱠᱟᱜᱚᱡᱽ ᱠᱚ ᱦᱚᱸ ᱵᱟᱝ ᱧᱟᱢᱚᱜ ᱠᱟᱱᱟ, ᱚᱱᱟ ᱠᱚ ᱞᱟᱹᱜᱤᱫ ᱛᱮᱞᱮ ᱦᱮᱡ ᱞᱮᱱᱟ᱾ ᱵᱟᱝ, ᱤᱱᱟᱹ ᱜᱮᱞᱤᱧ ᱫᱤᱥᱟᱹᱭᱟ᱾ ᱟᱫᱚ ᱚᱱᱮ ᱟᱯᱮ ᱢᱟ ᱪᱮᱫ ᱠᱚᱪᱚ ᱯᱮ ᱠᱷᱮᱞᱟᱣ ᱟᱠᱟᱫ, ᱪᱮᱫ ᱠᱷᱮᱞᱟ ᱠᱟᱱ ᱛᱟᱯᱮᱭᱟ ᱮᱱᱟᱱ ᱯᱮ ᱠᱷᱮᱞᱟ ᱠᱮᱫ ᱫᱚ? ᱱᱚᱝᱠᱟ ᱜᱩᱴᱤ ᱠᱷᱮᱞᱟ᱾ ᱟᱫᱚ ᱛᱤᱱᱟᱹᱜ ᱫᱷᱤᱨᱤ ᱠᱟᱛᱮᱫ ᱚᱱᱟ ᱫᱚ ᱛᱟᱦᱮᱱᱟ? ᱢᱚᱬᱮ ᱜᱚᱴᱟᱝ᱾ ᱟᱨ ᱛᱤᱱᱟᱹᱜ ᱦᱚᱲ ᱠᱚ ᱠᱷᱮᱞᱟᱭᱟ ᱚᱱᱟ ᱫᱚ ᱟᱫᱚ? ᱵᱟᱨ ᱦᱚᱲ, ᱯᱮ ᱦᱚᱲ, ᱯᱮ ᱦᱚᱲ ᱜᱮᱞᱮ ᱠᱷᱮᱞᱟᱣ ᱠᱟᱜ, ᱯᱩᱱ ᱦᱚᱲ᱾ ᱟᱨ ᱱᱚᱣᱟ ᱠᱚᱫᱚ ᱟᱹᱰᱤ ᱠᱟᱹᱴᱤᱡ ᱠᱷᱚᱱ ᱯᱮ ᱪᱮᱫ ᱥᱮ ᱱᱮᱛᱟᱨ ᱯᱮ ᱪᱮᱫ ᱠᱟᱜ ᱱᱚᱣᱟ ᱫᱚ? ᱠᱟᱹᱴᱤᱡ ᱠᱷᱚᱱ ᱜᱮᱞᱮ ᱪᱮᱫ ᱞᱮᱫᱟ, ᱟᱫᱚ ᱱᱮᱛᱟᱨ ᱫᱚ ᱮᱱᱛᱮᱫ ᱚᱱᱮ ᱠᱚ ᱚᱱᱟ ᱠᱷᱮᱞᱟ ᱞᱮᱜᱟ ᱠᱮᱫᱟ ᱞᱮ ᱛᱮᱦᱮᱧ ᱫᱚ᱾ ᱠᱷᱮᱞᱟ ᱫᱚ ᱚᱱᱟ ᱞᱚᱠᱟ ᱜᱩᱴᱤ ᱠᱷᱮᱞᱟ ᱠᱚᱜᱮ, ᱪᱟᱞᱟ ᱜᱩᱴᱤ ᱠᱷᱮᱞᱟ ᱠᱚᱜᱮ᱾ ᱵᱟᱯᱮ ᱦᱤᱲᱤᱧ ᱠᱟᱜ ᱱᱮᱛᱟᱨ? ᱵᱟᱞᱮ ᱦᱤᱲᱤᱧ ᱠᱟᱜᱼᱟ ᱦᱤᱲᱤᱧ ᱫᱚ, ᱜᱤᱫᱽᱨᱟᱹ ᱚᱠᱛᱚ ᱨᱮᱞᱮ ᱠᱷᱮᱞᱟ ᱵᱟᱲᱟᱭᱮᱫ ᱠᱟᱱ ᱛᱟᱦᱮᱱᱟ᱾ ᱟᱫᱚ ᱱᱮᱛᱟᱨ ᱦᱚᱸ ᱛᱮᱦᱮᱧ ᱦᱚᱸ ᱱᱚᱸᱰᱮ ᱢᱤᱴᱤᱝ ᱞᱮ ᱦᱮᱡ ᱠᱟᱱᱟ, ᱮᱢᱚᱱ ᱜᱮ ᱢᱮᱱᱟᱜ ᱞᱮᱛᱮ ᱚᱱᱟ ᱛᱮᱞᱮ ᱠᱷᱮᱞᱟ ᱠᱮᱫᱟ᱾ ᱪᱮᱫ ᱢᱤᱴᱤᱝ ᱛᱟᱦᱮᱸ ᱠᱟᱱᱟ ᱛᱮᱦᱮᱧ ᱱᱚᱸᱰᱮ? ᱢᱤᱴᱤᱝ ᱫᱚ ᱚᱱᱟ ᱦᱟᱥᱟ ᱠᱚᱨᱮᱱᱟᱜ ᱢᱤᱴᱤᱝ ᱜᱮ᱾ ᱦᱟᱥᱟ ᱫᱚ ᱪᱮᱫ ᱦᱩᱭ ᱠᱟᱱᱟ? ᱯᱟᱴᱟ ᱠᱟᱜᱚᱡᱽ ᱠᱚ ᱵᱟᱝ ᱧᱟᱢᱚᱜ ᱠᱟᱱᱟ, ᱚᱱᱟ ᱠᱚᱨᱮᱱᱟᱜ ᱢᱤᱴᱤᱝ᱾ ᱦᱚᱸᱜᱼᱚᱭ ᱦᱟᱥᱟ ᱠᱟᱜᱚᱡᱽ ᱞᱟᱹᱜᱤᱫ ᱛᱮ ᱢᱤᱴᱤᱝ ᱞᱮ ᱫᱩᱲᱩᱵ ᱴᱷᱮᱠᱟᱣ ᱠᱟᱱᱟ, ᱦᱩᱭ ᱦᱚᱸ ᱵᱟᱝ ᱦᱩᱭᱩᱜ ᱠᱟᱱ ᱛᱟᱞᱮᱭᱟ᱾ ᱟᱞᱮ ᱦᱚᱸ ᱚᱱᱟ ᱯᱨᱚᱛᱮᱠ ᱞᱮ ᱨᱚᱵᱤᱵᱟᱨ ᱞᱮ ᱦᱮᱡ ᱵᱟᱲᱟᱜ ᱠᱟᱱᱟ᱾ ᱦᱟᱥᱟ ᱠᱟᱜᱚᱡᱽ ᱵᱟᱝ ᱛᱮᱜᱮ ᱪᱮᱫ ᱦᱚᱸ ᱥᱩᱵᱤᱫᱷᱟ ᱵᱟᱝ ᱦᱩᱭᱩᱜ ᱠᱟᱱ ᱛᱟᱞᱮᱭᱟ᱾ ᱩᱱᱟᱹᱜ ᱫᱤᱱ ᱠᱷᱚᱱ ᱞᱮ ᱠᱟᱹᱢᱤ ᱛᱷᱟᱠᱟᱣ ᱠᱟᱱᱟ᱾ ᱚᱱᱟ ᱠᱚ᱾ ᱦᱮᱢᱵᱨᱚᱢ ᱠᱟᱱ ᱛᱤᱧᱟᱹ᱾ ᱟᱨ ᱪᱮᱫ ᱵᱟᱵᱚᱫ ᱯᱮ ᱦᱮᱡ ᱡᱟᱨᱣᱟ ᱞᱮᱱᱟ? ᱦᱟᱥᱟ ᱨᱮᱭᱟᱜ ᱢᱤᱴᱤᱝ ᱛᱟᱦᱮᱸ ᱠᱟᱱᱟ, ᱠᱟᱜᱚᱡᱽ ᱠᱚ ᱵᱟᱞᱮ ᱧᱟᱢ ᱠᱟᱜᱼᱟ᱾ ᱤᱱᱟᱹᱜ ᱫᱤᱱ ᱠᱷᱚᱱ ᱦᱩᱭᱱᱟ, ᱦᱟᱥᱟ ᱨᱮᱭᱟᱜ ᱠᱟᱜᱚᱡᱽ ᱜᱮ ᱟᱹᱣᱨᱤ ᱞᱮ ᱧᱟᱢᱟ, ᱚᱱᱟ ᱛᱮᱞᱮ ᱦᱮᱡ ᱟᱠᱟᱱᱟ᱾ ᱱᱮᱛᱟᱨ ᱦᱚᱸᱯᱮ ᱧᱟᱢ ᱠᱟᱜᱼᱟ? ᱵᱟᱞᱮ ᱧᱟᱢ ᱠᱟᱜᱼᱟ᱾ ᱛᱤᱱᱟᱹᱜ ᱫᱤᱱ ᱜᱟᱱ ᱦᱩᱭᱱᱟ? ᱟᱭᱢᱟ, 2-3 ᱵᱚᱪᱷᱚᱨ ᱜᱟᱱ ᱦᱩᱭᱩᱜ ᱠᱟᱱᱟ ᱡᱟᱹᱱᱤᱡ᱾ ᱮᱴᱟᱜ ᱮᱴᱟᱜ ᱠᱚᱨᱮ ᱵᱟᱠᱚ ᱧᱟᱢ ᱠᱟᱜᱼᱟ? ᱚᱠᱚᱭ ᱚᱠᱟ ᱠᱚᱨᱮᱱ ᱵᱟᱠᱚ ᱧᱟᱢ ᱠᱟᱜᱼᱟ, ᱟᱞᱮ ᱢᱟ ᱱᱚᱰᱮ ᱠᱚᱢᱟ ᱵᱟᱞᱮ ᱧᱟᱢ ᱠᱟᱜ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱤᱧ ᱢᱩᱪᱟᱹᱫ ᱠᱮᱜᱼᱟ᱾ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.